ᱴᱷᱤᱠᱟᱹᱱ ᱜᱮᱭᱟ᱾ ᱪᱚᱞᱚ ᱵᱚᱱ ᱵᱟᱵᱟ ᱦᱚᱲ ᱠᱚ, ᱡᱟᱦᱟᱸᱭ ᱥᱮᱨᱮᱧ ᱵᱚᱱ ᱟᱸᱡᱚᱢ ᱠᱟᱜᱼᱟ ᱛᱮᱦᱮᱧ ᱤᱭᱩᱴᱩᱵᱽ ᱛᱟᱞᱟᱛᱮ᱾ ᱛᱚᱵᱮ ᱫᱮᱞᱟ ᱵᱚᱱ ᱵᱟᱵᱟ ᱦᱚᱲ ᱠᱚ, ᱡᱟᱦᱟᱸᱭ ᱥᱮᱨᱮᱧ ᱵᱚᱱ ᱟᱸᱡᱚᱢ ᱠᱟᱜᱼᱟ ᱛᱮᱦᱮᱧ ᱤᱭᱩᱴᱩᱵᱽ ᱛᱟᱞᱟᱛᱮ, ᱛᱮᱦᱮᱧ ᱢᱳᱵᱟᱭᱤᱞ ᱛᱟᱞᱟᱛᱮ, ᱛᱮᱦᱮᱧ ᱥᱚᱨᱟᱥᱚᱨᱤ ᱩᱱᱤ ᱥᱮᱨᱮᱧ ᱥᱤᱠᱟᱹᱨᱤᱭᱟᱹ ᱵᱟᱵᱟ ᱩᱥᱩᱞ ᱵᱤᱱᱟᱹ ᱪᱷᱟᱢᱰᱟ ᱛᱮ ᱫᱚ ᱫᱮᱞᱟ ᱦᱟᱭᱟ᱾ ᱡᱟᱦᱟᱸᱭᱟᱜ ᱥᱮᱨᱮᱧ ᱟᱹᱰᱤ ᱜᱟᱱ ᱜᱮ ᱢᱟᱨᱠᱮᱴ ᱠᱟᱱᱟ, ᱡᱟᱦᱟᱸᱭᱟᱜ ᱥᱮᱨᱮᱧ ᱛᱟᱞᱟ ᱛᱮᱜᱮ ᱛᱮᱦᱮᱧ ᱩᱱᱤ ᱢᱟᱹᱱᱢᱤ ᱵᱚᱱ ᱴᱷᱟᱹᱣᱠᱟᱹᱭᱮᱭᱟ, ᱵᱟᱲᱜᱮ ᱞᱟᱛᱟᱨ ᱨᱮ ᱥᱟᱸᱜᱟᱛ ᱟᱞᱚᱢ ᱨᱟᱴ ᱯᱟᱴ᱾ ᱛᱚᱵᱮ ᱪᱚᱞᱚ ᱵᱚᱱ ᱵᱟᱵᱟ ᱦᱚᱲ ᱠᱚ, ᱛᱮᱦᱮᱧ ᱩᱱᱤ ᱵᱟᱲᱜᱮ ᱞᱟᱛᱟᱨ ᱠᱮᱥᱮᱴ ᱥᱤᱝᱜᱟᱨ ᱟᱯᱮ ᱠᱚ ᱥᱟᱢᱟᱝ ᱛᱮ ᱢᱟᱹᱭ ᱵᱩᱨᱩ ᱞᱩᱠᱩᱭ, ᱵᱩᱨᱩ ᱞᱩᱠᱩᱭᱟᱜ ᱥᱮᱨᱮᱧ ᱛᱟᱞᱟ ᱛᱮᱜᱮ ᱛᱮᱦᱮᱧ ᱟᱨᱦᱚᱸ ᱱᱚᱣᱟ ᱟᱠᱷᱲᱟ ᱵᱚᱱ ᱪᱚᱢᱠᱟᱣ ᱨᱟᱠᱟᱵᱟ᱾ ᱛᱚᱵᱮ ᱫᱮᱞᱟ ᱵᱚᱱ ᱵᱟᱵᱟ ᱦᱚᱲ ᱠᱚ, ᱵᱟᱵᱟ ᱩᱥᱩᱞ ᱯᱤᱸᱰᱟᱹ ᱪᱷᱟᱢᱰᱟ ᱞᱟᱛᱟᱨ ᱨᱤᱧ ᱫᱚ ᱫᱮᱞᱟ ᱦᱟᱭᱟ ᱢᱟᱹᱭ ᱵᱩᱨᱩ ᱞᱩᱠᱩᱭ, ᱵᱩᱨᱩ ᱞᱩᱠᱩᱭᱟᱜ ᱥᱮᱨᱮᱧ ᱛᱟᱞᱟᱛᱮ ᱪᱚᱞᱚ ᱟᱨᱦᱚᱸ ᱱᱚᱝᱠᱟ ᱵᱚᱱ ᱪᱷᱟᱹᱠᱩᱨ ᱪᱷᱟᱜ ᱤᱫᱤᱭᱟ᱾ ᱪᱚᱞᱚ, ᱪᱚᱞᱚ, ᱪᱚᱞᱚ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱨᱮ, ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱨᱮ, ᱛᱟᱦᱟᱨᱤ ᱛᱟᱱᱟᱱᱟ ᱛᱟᱱᱟ ᱱᱟ ᱱᱟ ᱨᱮ᱾ ᱛᱟᱦᱟᱨᱤ ᱛᱟᱱᱟᱱᱟ ᱛᱟᱱᱟ ᱱᱟ ᱱᱟ ᱨᱮ᱾ ᱪᱮᱛᱮ ᱛᱮᱫᱚ ᱡᱤᱭᱟᱹᱞᱤ ᱱᱟ ᱥᱟᱹᱨᱤ ᱥᱟᱨᱡᱚᱢ ᱵᱩᱴᱟᱹ᱾ ᱟᱪᱪᱷᱟ, ᱟᱪᱪᱷᱟ᱾ ᱦᱮᱸ, ᱴᱷᱤᱠᱟᱹᱱ ᱜᱮᱭᱟ᱾ ᱦᱮᱸ, ᱪᱚᱞᱚ ᱵᱚᱱ ᱯᱮ ᱦᱚᱲ ᱠᱚ ᱱᱚᱣᱟ ᱢᱮᱞᱟ ᱠᱚ ᱪᱮᱛᱟᱱ ᱛᱮ ᱫᱚ ᱫᱮᱞᱟ ᱦᱟᱠᱟᱣ ᱛᱮ ᱢᱟᱹᱭ ᱵᱟᱹᱨᱩ ᱞᱩᱠᱩᱭ᱾ ᱪᱚᱞᱚ ᱵᱚᱱ ᱯᱮ ᱦᱚᱲ ᱠᱚ ᱱᱟᱠᱷᱟᱡ ᱵᱟᱹᱨᱩ ᱞᱩᱠᱩᱭᱟᱜ ᱥᱮᱨᱮᱧ ᱛᱟᱞᱟᱛᱮ ᱱᱟᱠᱷᱟᱡ ᱟᱨᱦᱚᱸ ᱱᱚᱝᱠᱟ ᱵᱚᱱ ᱨᱟᱹᱥᱠᱟᱹ ᱥᱟᱸᱜᱮᱭᱟ᱾ ᱪᱮᱫᱟᱜ ᱥᱮ ᱟᱹᱰᱤ ᱜᱟᱱ ᱜᱮ ᱴᱨᱮᱰᱤᱥᱚᱱᱟᱞ ᱥᱮᱨᱮᱧ ᱠᱚ ᱢᱮᱱᱟᱜᱼᱟ ᱯᱮ ᱦᱚᱲ ᱠᱚ, ᱪᱮᱫᱟᱜ ᱥᱮ ᱛᱮᱦᱮᱧ ᱥᱟᱹᱜᱩᱱ ᱢᱮᱞᱳᱰᱤ, ᱛᱮᱦᱮᱧ ᱴᱨᱮᱰᱤᱥᱚᱱᱟᱞ ᱥᱮᱨᱮᱧ ᱡᱟᱦᱟᱸ ᱛᱮᱜᱮ ᱪᱚ ᱯᱟᱞᱮ ᱫᱤᱥᱚᱢ ᱫᱤᱥᱚᱢ ᱮ ᱫᱟᱬᱟᱱ ᱠᱟᱱᱟ᱾ ᱛᱚᱵᱮ ᱪᱚᱞᱚ ᱵᱚᱱ ᱯᱮ ᱦᱚᱲ ᱠᱚ ᱱᱟᱠᱷᱟᱡ ᱴᱨᱮᱰᱤᱥᱚᱱᱟᱞ ᱥᱮᱨᱮᱧ ᱡᱟᱦᱟᱸ ᱛᱮᱜᱮ ᱠᱟᱹᱢᱤ ᱦᱚᱨᱟ ᱵᱚᱱ ᱞᱟᱦᱟ ᱤᱫᱤᱭᱟ ᱪᱚ, ᱢᱚᱭᱟ ᱥᱮᱨᱮᱧ ᱡᱟᱦᱟᱸ ᱛᱮ᱾ ᱟᱪᱪᱷᱟ, ᱥᱮᱨᱮᱧ ᱟᱠᱷᱲᱟ ᱥᱮᱫ ᱪᱟᱞᱟᱜ ᱢᱟᱲᱟᱝ ᱛᱮᱦᱮᱧ ᱱᱚᱰᱮ ᱡᱟᱦᱟᱸ ᱢᱟᱢᱲᱳ ᱠᱚᱢᱤᱴᱤ ᱫᱟᱫᱟ ᱵᱷᱟᱹᱭ ᱛᱟᱠᱚ, ᱥᱟᱹᱨᱤᱜᱮ ᱟᱹᱰᱤ ᱟᱹᱰᱤ ᱥᱟᱨᱦᱟᱣ ᱟᱞᱮ ᱥᱟᱹᱜᱩᱱ ᱢᱮᱞᱳᱰᱤ ᱚᱨᱠᱮᱥᱴᱟᱨ ᱯᱟᱦᱴᱟ ᱠᱷᱚᱱ᱾ ᱛᱚ ᱧᱮᱞᱟᱵᱚᱱ ᱛᱟᱭᱚᱢ ᱫᱟᱨᱟᱢ ᱛᱤᱱᱟᱹᱜ ᱜᱟᱱ ᱪᱮᱫ ᱞᱮᱠᱟ ᱥᱟᱱᱟᱢ ᱠᱚᱛᱮ ᱜᱮᱵᱚᱱ ᱨᱟᱹᱥᱠᱟᱹᱭᱮᱫᱟ, ᱥᱮ ᱪᱮᱫ? ᱴᱷᱤᱠ ᱜᱮᱭᱟ, ᱪᱚᱞᱚ, ᱪᱚᱞᱚ, ᱪᱚᱞᱚ᱾ ᱵᱤᱨ ᱵᱩᱨᱩ ᱭᱟ ᱞᱚᱲᱟ, ᱠᱚᱭᱮᱞ ᱠᱩᱦᱩ ᱟᱲᱟᱝ ᱛᱮ, ᱟᱠᱷᱲᱟ ᱫᱚ ᱭᱟ ᱞᱚᱲᱟ ᱥᱮᱨᱮᱧ ᱨᱟᱹᱲ ᱛᱮ᱾ ᱢᱟᱥᱮ ᱟᱠᱷᱲᱟ ᱫᱚ ᱭᱟ ᱞᱚᱲᱟ ᱥᱮᱨᱮᱧ ᱨᱟᱹᱲ ᱛᱮ᱾ ᱵᱤᱨ ᱵᱩᱨᱩ ᱭᱟ ᱞᱚᱲᱟ, ᱠᱚᱭᱮᱞ ᱠᱩᱦᱩ ᱟᱲᱟᱝ ᱛᱮ, ᱟᱠᱷᱲᱟ ᱫᱚ ᱭᱟ ᱞᱚᱲᱟ ᱥᱮᱨᱮᱧ ᱨᱟᱹᱲ ᱛᱮ᱾ ᱟᱪᱪᱷᱟ, ᱴᱷᱤᱠ ᱜᱮᱭᱟ᱾ ᱛᱚ ᱠᱟᱨᱟᱦᱤ ᱵᱷᱟᱹᱭ, ᱠᱩᱞᱤ ᱠᱚᱢ ᱥᱮ, ᱤᱧ ᱫᱚ ᱪᱮᱫ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱨᱟᱹᱥᱠᱟᱹ ᱠᱚ ᱵᱩᱡᱷᱟᱹᱣ ᱮᱫᱟ ᱥᱮ ᱵᱟᱝ? ᱟᱪᱪᱷᱟ, ᱴᱷᱤᱠᱟᱹᱱ ᱜᱮᱭᱟ᱾ ᱟᱪᱪᱷᱟ, ᱡᱟᱦᱟᱸ ᱛᱤᱱᱟᱹᱜ ᱱᱚᱰᱮ ᱢᱟᱹᱭ ᱛᱟᱠᱚ, ᱫᱟᱹᱭ ᱛᱟᱠᱚ ᱢᱮᱱᱟᱜ ᱯᱮᱭᱟ ᱥᱮ ᱫᱟᱫᱟ ᱛᱟᱠᱚ, ᱟᱪᱪᱷᱟ, ᱨᱟᱹᱥᱠᱟᱹ ᱵᱩᱡᱷᱟᱹᱜ ᱠᱟᱱᱟ ᱥᱮ ᱵᱟᱝᱟ? ᱦᱩᱭ ᱜᱤᱫᱽᱨᱟᱹ ᱚᱠᱚᱭ ᱨᱮ ᱵᱟᱯᱮ ᱨᱚᱲᱮᱫ ᱫᱚ? ᱟᱪᱪᱷᱟ, ᱮᱴᱟᱜ ᱥᱮᱱ ᱡᱚᱠᱷᱚᱱ ᱵᱚᱱ ᱪᱟᱞᱟᱜ ᱠᱟᱱᱟ, ᱧᱮᱞᱮᱫ ᱠᱚᱣᱟ ᱵᱚᱱ ᱮᱠᱫᱚᱢ ᱪᱮᱫ ᱞᱮᱠᱟ ᱯᱟᱱᱛᱮ ᱯᱟᱱᱛᱮ ᱛᱮ ᱢᱚᱡᱽ ᱜᱮᱠᱚ ᱮᱱᱮᱡ ᱠᱟᱱᱟ᱾ ᱦᱳᱭ, ᱦᱳᱭ, ᱦᱳᱭ᱾ ᱛᱚ ᱱᱚᱰᱮ ᱫᱚ ᱮᱠᱟᱞ ᱜᱮ ᱚᱱᱠᱟ ᱫᱚ ᱵᱟᱝ ᱧᱮᱞᱚᱜ ᱠᱟᱱᱟ᱾ ᱚᱱᱟ ᱜᱮᱥᱮ, ᱚᱱᱟ ᱜᱮ ᱫᱤᱫᱤ ᱵᱟᱹᱧ ᱵᱩᱡᱽ ᱫᱟᱲᱮᱭᱟᱜ ᱠᱟᱱᱟ, ᱦᱮᱸ ᱥᱮ? ᱟᱵᱚ ᱢᱟᱛᱚ ᱟᱛᱷᱟᱢ ᱟᱛᱷᱟᱢ ᱟᱹᱰᱤ ᱜᱟᱱ ᱜᱮ ᱡᱟᱭᱜᱟ ᱵᱚᱱ ᱫᱟᱬᱟᱭᱮᱫᱼᱟ᱾ ᱟᱫᱚ ᱱᱚᱜᱼᱚ ᱱᱚᱝᱠᱟ ᱱᱚᱰᱮ ᱫᱩᱲᱩᱵ ᱧᱚᱜ ᱫᱚ ᱴᱷᱤᱠ ᱪᱚ ᱵᱟᱭ ᱵᱩᱡᱷᱟᱹᱜ ᱠᱟᱱ ᱜᱮᱭᱟ ᱪᱚ, ᱯᱟᱞᱮᱱ ᱪᱚ ᱨᱟᱹᱥᱠᱟᱹ ᱵᱟᱠᱚ ᱵᱩᱡᱷᱟᱹᱣᱮᱫᱼᱟ ᱥᱮ ᱪᱮᱫ ᱞᱮᱠᱟ? ᱦᱩᱭ᱾ ᱚᱱᱟ ᱜᱮᱛᱚ᱾ ᱟᱭᱳ᱾ ᱟᱪᱪᱷᱟ, ᱡᱟᱦᱟᱸᱭ ᱠᱚ ᱨᱟᱹᱥᱠᱟᱹ ᱯᱮ ᱵᱩᱡᱷᱟᱹᱣᱮᱫᱼᱟ, ᱠᱟᱹᱡ ᱪᱩᱞᱩᱝ ᱛᱤ ᱛᱩᱞ ᱠᱟᱛᱮ ᱨᱮᱦᱚᱸ ᱵᱩᱡᱷᱟᱹᱣ ᱦᱚᱪᱚ ᱞᱮᱯᱮ, ᱡᱟᱦᱟᱸᱭ ᱠᱚ ᱵᱟᱯᱮ ᱛᱷᱟᱭᱚ ᱫᱟᱲᱮᱭᱟᱜ ᱠᱟᱱ ᱨᱮᱦᱚᱸ᱾ ᱦᱳᱭ᱾ ᱟᱨ ᱛᱤ ᱠᱚ ᱡᱩᱫᱤ ᱚᱲᱟᱜ ᱨᱮᱯᱮ ᱫᱚᱦᱚ ᱠᱟᱫᱟ, ᱡᱟᱸᱜᱟ ᱯᱷᱟᱸᱠᱟ ᱛᱩᱞ ᱠᱟᱛᱮ ᱨᱮᱦᱚᱸ ᱵᱩᱡᱷᱟᱹᱣ ᱦᱚᱪᱚ ᱞᱮᱯᱮ ᱜᱤᱫᱽᱨᱟᱹ᱾ ᱟᱭᱳ᱾ ᱦᱮᱸ ᱫᱤ, ᱨᱟᱹᱥᱠᱟᱹ ᱫᱚᱠᱚ ᱨᱟᱹᱥᱠᱟᱹᱭᱮᱫᱟ, ᱩᱱᱠᱩ ᱫᱚ ᱫᱩᱲᱩᱵ ᱠᱟᱛᱮ ᱠᱚ ᱨᱟᱹᱥᱠᱟᱹᱭᱮᱫᱟ᱾ ᱚ, ᱚᱱᱟ ᱦᱚᱸ ᱱᱟᱯᱟᱭ ᱜᱮ᱾ ᱦᱳᱭ, ᱩᱱᱠᱩ ᱫᱚ ᱫᱩᱲᱩᱵ ᱠᱟᱛᱮ ᱠᱚ ᱨᱟᱹᱥᱠᱟᱹᱭᱮᱫᱟ᱾ ᱴᱷᱤᱠ ᱜᱮᱭᱟ, ᱪᱚᱞᱚ᱾ ᱦᱮᱸ, ᱪᱚᱞᱚ, ᱪᱚᱞᱚ, ᱪᱚᱞᱚ᱾ ᱜᱟᱰᱟ ᱦᱟᱱᱟ ᱥᱟᱨᱮ ᱛᱨᱤᱭᱳ ᱢᱚᱨᱚᱝ ᱮᱫᱟ᱾ ᱯᱮᱲᱟ ᱟᱞᱮ ᱟᱹᱛᱩ ᱴᱚᱞᱟ ᱟᱸᱡᱚᱢ ᱦᱤᱡᱩᱜ᱾ ᱯᱮᱲᱟ ᱟᱞᱮ ᱟᱹᱛᱩ ᱴᱚᱞᱟ ᱟᱸᱡᱚᱢ ᱦᱤᱡᱩᱜ᱾ ᱜᱟᱰᱟ ᱦᱟᱱᱟ ᱥᱟᱨᱮ ᱛᱨᱤᱭᱳ ᱢᱚᱨᱚᱝ ᱮᱫᱟ᱾ ᱜᱟᱰᱟ ᱦᱟᱱᱟ ᱥᱟᱨᱮ ᱟᱫᱚ ᱴᱷᱤᱠᱟᱹᱱ ᱜᱮᱭᱟ᱾ ᱟᱫᱚ ᱯᱮ ᱦᱚᱲ ᱠᱚ ᱨᱟᱹᱥᱠᱟᱹ ᱧᱟᱢᱚᱜ ᱠᱟᱱᱟ ᱥᱮ ᱵᱟᱝᱟ? ᱠᱟᱹᱡ ᱦᱚᱸ ᱠᱳᱱᱳ ᱨᱮᱥᱯᱚᱱᱥ ᱜᱮ ᱵᱟᱝ ᱧᱟᱢᱚᱜ ᱠᱟᱱᱟ ᱪᱚ ᱯᱟᱞᱮ, ᱦᱮᱸ ᱥᱮ? ᱟᱫᱚ ᱨᱟᱹᱥᱠᱟᱹ ᱫᱚᱵᱚᱱ ᱨᱟᱹᱥᱠᱟᱹᱭ ᱢᱟ᱾ ᱟᱪᱪᱷᱟ, ᱪᱮᱫᱟᱜ ᱥᱮ ᱢᱟᱱᱮ ᱪᱮᱫ ᱞᱮᱠᱟ ᱟᱠᱟᱱᱟ, ᱟᱞᱮ ᱢᱟᱛᱚ ᱮᱫᱤ ᱟᱵᱚ ᱦᱟᱱᱛᱮ ᱱᱟᱛᱮ ᱵᱚᱱ ᱯᱨᱳᱜᱨᱟᱢᱮᱫ ᱜᱮᱭᱟ, ᱚᱠᱟ ᱥᱮᱫ ᱫᱚ ᱦᱩᱜᱽᱞᱤ, ᱚᱠᱟ ᱥᱮᱫ ᱫᱚ ᱵᱚᱨᱫᱷᱚᱢᱟᱱ, ᱚᱠᱟ ᱥᱮᱫ ᱫᱚ ᱠᱷᱚᱲᱚᱜᱽᱯᱩᱨ᱾ ᱟᱫᱚ ᱡᱟᱦᱟᱸ ᱨᱮᱜᱮ ᱯᱨᱳᱜᱨᱟᱢ ᱞᱮ ᱪᱟᱞᱟᱜ ᱜᱮᱭᱟ, ᱢᱟᱱᱮ ᱱᱚᱝᱠᱟ ᱫᱚ ᱵᱟᱠᱚ ᱫᱩᱲᱩᱵ ᱠᱚᱜᱼᱟ, ᱦᱮᱸ ᱫᱤ? ᱵᱟᱝ ᱜᱮ᱾ ᱦᱳᱭ᱾ ᱠᱮᱴᱮᱡ ᱠᱚ ᱮᱱᱮᱡᱟ, ᱮᱢᱚᱱ ᱠᱚ ᱮᱱᱮᱡᱟ, ᱟᱞᱮ ᱜᱮ ᱵᱤᱨᱚᱠᱛᱚ ᱞᱮ ᱵᱩᱡᱷᱟᱹᱣᱟ, ᱚᱱᱛᱮ ᱠᱷᱚᱱᱟᱜ ᱡᱚᱠᱷᱚᱱ ᱫᱷᱩᱲᱤ ᱰᱤᱜᱽᱞᱟᱹᱣ ᱦᱤᱡᱩᱜᱼᱟ, ᱦᱮᱸ ᱫᱤ? ᱥᱟᱹᱨᱤ ᱠᱟᱛᱷᱟ ᱥᱮ ᱵᱟᱝ? ᱟᱫᱚ ᱱᱚᱰᱮ ᱫᱚ, ᱦᱳᱭ, ᱦᱳᱭ᱾ ᱴᱷᱤᱠᱟᱹᱱ ᱜᱮᱭᱟ, ᱟᱞᱚᱯᱮ ᱮᱱᱮᱡᱟ᱾ ᱟᱨ ᱟᱞᱮ ᱥᱤᱞᱫᱟᱹ ᱯᱟᱛᱟ ᱪᱟᱞᱟᱜ ᱯᱮ, ᱟᱨ ᱡᱩᱫᱤ ᱴᱷᱟᱹᱣᱠᱟᱹ ᱯᱮᱭᱟ ᱜᱤᱫᱽᱨᱟᱹ, ᱯᱟᱨᱠᱚᱢ ᱛᱮ ᱡᱷᱚᱛᱚᱧ ᱠᱷᱟᱹᱲᱭᱟᱹ ᱠᱷᱟᱹᱲᱭᱟᱹ ᱛᱤᱧ ᱞᱟᱜᱟᱣ ᱯᱮᱭᱟ᱾ ᱦᱳᱭ, ᱮᱠᱫᱚᱢ ᱥᱟᱹᱨᱤ ᱠᱟᱛᱷᱟ᱾ ᱦᱮᱸ, ᱴᱷᱤᱠᱟᱹᱱ ᱜᱮᱭᱟ, ᱪᱚᱞᱚ ᱵᱚᱱ ᱵᱟᱦᱟᱲ ᱠᱚ᱾ ᱦᱮᱸ ᱫᱤᱫᱤ, ᱵᱩᱨᱩ ᱞᱩᱜᱩᱭᱟᱜ ᱥᱮᱨᱮᱧ ᱛᱟᱞᱟᱛᱮ ᱱᱟᱠᱷᱟᱡ ᱟᱨᱦᱚᱸ ᱵᱚᱱ ᱨᱟᱹᱥᱠᱟᱹᱭᱟ᱾ ᱮᱠᱷᱚᱱᱳ ᱟᱹᱰᱤ ᱟᱭᱢᱟ ᱥᱮᱨᱮᱧ ᱠᱚ ᱢᱮᱱᱟᱜ ᱜᱮᱭᱟ, ᱡᱟᱦᱟᱸ ᱫᱚ ᱥᱤᱝᱜᱮᱞ ᱥᱮᱨᱮᱧ ᱠᱚ᱾ ᱪᱚᱞᱚ ᱵᱚᱱ ᱠᱷᱟᱥ ᱴᱨᱟᱰᱤᱥᱚᱱᱟᱞ ᱥᱮᱨᱮᱧ ᱡᱟᱦᱟᱸ ᱫᱚᱵᱚᱱ ᱞᱟᱦᱟ ᱜᱚᱫᱚᱜᱼᱟ, ᱪᱚ ᱯᱟᱞᱮᱱ, ᱦᱮᱸ ᱥᱮ? ᱦᱳᱭ, ᱦᱳᱭ, ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱦᱚᱲ ᱠᱚ ᱛᱟᱞᱟᱨᱮ ᱢᱚᱱᱮ ᱟᱫᱷᱟᱨᱮ ᱟᱢᱟᱜ ᱟᱲᱟᱝ ᱞᱮᱠᱟᱧ ᱟᱸᱡᱚᱢ ᱜᱚᱫᱟ, ᱮ ᱜᱚ, ᱟᱢᱟᱜ ᱟᱲᱟᱝ ᱞᱮᱠᱟᱧ ᱟᱸᱡᱚᱢ ᱜᱚᱫᱟ᱾ ᱦᱚᱲ ᱠᱚ ᱛᱟᱞᱟᱨᱮ ᱢᱚᱱᱮ ᱟᱫᱷᱟᱨᱮ ᱟᱢᱟᱜ ᱟᱲᱟᱝ ᱞᱮᱠᱟᱧ ᱟᱸᱡᱚᱢ ᱜᱚᱫᱟ, ᱮ ᱜᱚ, ᱟᱢᱟᱜ ᱟᱲᱟᱝ ᱞᱮᱠᱟᱧ ᱟᱸᱡᱚᱢ ᱜᱚᱫᱟ᱾ ᱟᱹᱰᱤ ᱟᱹᱰᱤ ᱥᱟᱨᱦᱟᱣ ᱫᱟᱫᱟ, ᱟᱹᱰᱤ ᱟᱹᱰᱤ ᱥᱟᱨᱦᱟᱣ᱾ ᱴᱷᱤᱠᱟᱹᱱ ᱜᱮᱭᱟ᱾ ᱦᱳᱭ, ᱪᱚᱞᱚ ᱵᱚᱱ ᱵᱟᱵᱟ ᱦᱚᱲ ᱠᱚ, ᱟᱹᱰᱤ ᱨᱟᱹᱥᱠᱟᱹ, ᱟᱹᱰᱤ ᱢᱚᱡᱽ᱾ ᱦᱳᱭ, ᱪᱚᱞᱚ ᱵᱚᱱ ᱵᱟᱵᱟ ᱦᱚᱲ ᱠᱚ, ᱟᱹᱰᱤ ᱨᱟᱹᱥᱠᱟᱹ, ᱟᱹᱰᱤ ᱢᱚᱡᱽ᱾ ᱟᱫᱚ ᱚᱱᱠᱟ ᱞᱮᱠᱟᱛᱮ ᱪᱚᱞᱚ ᱵᱚᱱ ᱱᱟᱠᱷᱟᱡ ᱮᱠᱷᱚᱱᱳ ᱟᱹᱰᱤ ᱟᱭᱢᱟ ᱥᱮᱨᱮᱧ ᱥᱤᱠᱟᱹᱨᱤᱭᱟᱹ ᱠᱚ ᱢᱮᱱᱟᱜ ᱠᱚᱜᱮᱭᱟ᱾ ᱟᱫᱚ ᱚᱱᱠᱟ ᱞᱮᱠᱟᱛᱮ ᱪᱚᱞᱚ ᱵᱚᱱ ᱱᱟᱠᱷᱟᱡ ᱡᱩᱫᱤ ᱟᱨ ᱵᱟᱨᱭᱟ ᱥᱮᱨᱮᱧ ᱥᱤᱝᱜᱮᱞ ᱵᱚᱱ ᱟᱸᱡᱚᱢᱟ, ᱤᱱᱟᱹ ᱛᱟᱭᱱᱚᱢ ᱱᱟᱠᱷᱟᱡ ᱟᱨᱦᱚᱸ ᱰᱩᱭᱮᱴ ᱥᱮᱨᱮᱧ ᱞᱮᱠᱟᱛᱮ ᱵᱚᱱ ᱫᱚ ᱞᱟᱦᱟᱭᱟ᱾ ᱢᱟᱹᱭ ᱵᱩᱨᱩ ᱞᱩᱠᱩᱭ, ᱵᱩᱨᱩ ᱞᱩᱠᱩᱭᱟᱜ ᱥᱮᱨᱮᱧ ᱛᱮ ᱱᱟᱠᱷᱟᱡ ᱰᱩᱭᱮᱴ ᱥᱮᱨᱮᱧ ᱞᱮᱠᱟᱛᱮ ᱱᱟᱠᱷᱟᱡ ᱛᱮᱦᱮᱧ ᱟᱨᱦᱚᱸ ᱵᱚᱱ ᱨᱟᱹᱥᱠᱟᱹ ᱥᱟᱸᱜᱮᱭᱟ᱾ ᱛᱚᱵᱮ ᱪᱚᱞᱚ, ᱢᱟᱹᱭ ᱵᱩᱨᱩ ᱞᱩᱠᱩᱭᱟᱜ ᱪᱚᱞᱚ, ᱟᱨ ᱵᱟᱨᱭᱟ ᱥᱮᱨᱮᱧ ᱵᱚᱱ ᱟᱸᱡᱚᱢ ᱥᱟᱸᱜᱮᱭᱟ, ᱪᱚ ᱯᱟᱞᱮ, ᱦᱮᱸ ᱥᱮ? ᱟᱨ ᱵᱟᱨᱭᱟ ᱥᱮᱨᱮᱧ ᱛᱟᱞᱟ ᱛᱮᱵᱚᱱ ᱟᱠᱟᱥᱮ ᱵᱟᱵᱟ ᱦᱚᱲ ᱠᱚ, ᱵᱟᱨᱭᱟ ᱥᱮᱨᱮᱧ ᱛᱟᱞᱟ ᱛᱮᱜᱮ ᱛᱮᱦᱮᱧ ᱟᱡᱟᱜ ᱥᱮᱨᱮᱧ ᱛᱟᱞᱟ ᱛᱮᱵᱚᱱ ᱨᱟᱹᱥᱠᱟᱹ ᱥᱟᱸᱜᱮᱭᱟ, ᱪᱚ᱾ ᱪᱚᱞᱚ, ᱪᱚᱞᱚ᱾ ᱟᱪᱪᱷᱟ, ᱟᱪᱪᱷᱟ, ᱪᱚᱞᱚ, ᱪᱚᱞᱚ, ᱪᱚᱞᱚ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱨᱮ, ᱛᱟᱦᱟᱨᱤ ᱛᱟᱱᱟᱱᱟ ᱛᱟᱱᱟᱱᱟ ᱱᱟᱱᱟ ᱨᱮ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱨᱮ, ᱛᱟᱦᱟᱨᱤ ᱛᱟᱱᱟᱱᱟ ᱛᱟᱱᱟᱱᱟ ᱱᱟᱱᱟ ᱨᱮ᱾ ᱡᱩᱨᱤ ᱛᱮ ᱢᱟᱞᱟ ᱯᱚᱛᱟᱢ ᱠᱩᱠᱩ ᱰᱩᱰᱩᱨ, ᱠᱩᱠᱩ ᱰᱩᱰᱩᱨ ᱟᱹᱠᱤᱱ ᱫᱩᱞᱮ ᱫᱩᱞᱮ᱾ ᱦᱳᱭ, ᱦᱳᱭ᱾ ᱦᱮᱸ, ᱴᱷᱤᱠᱟᱹᱱ ᱜᱮᱭᱟ᱾ ᱦᱮᱸ, ᱪᱚᱞᱚ ᱵᱚᱱ ᱯᱟᱦᱟᱲ ᱠᱚ, ᱢᱟᱹᱭ ᱯᱟᱹᱨᱩᱞ ᱠᱚ, ᱦᱮᱸ, ᱱᱤᱭᱟᱹ ᱜᱮ ᱢᱩᱪᱟᱹᱫ ᱥᱮᱨᱮᱧ ᱠᱟᱱᱟ ᱪᱚ ᱯᱟᱞᱮᱱ᱾ ᱢᱩᱪᱟᱹᱫ ᱥᱮᱨᱮᱧ ᱛᱟᱞᱟ ᱛᱮᱵᱚᱱ ᱨᱟᱹᱥᱠᱟᱹ ᱥᱟᱸᱜᱮ ᱪᱚ ᱯᱟᱞᱮᱱ᱾ ᱟᱨᱦᱚᱸ ᱤᱱᱟᱹ ᱛᱟᱭᱱᱚᱢ ᱟᱹᱰᱤ ᱟᱭᱢᱟ ᱥᱮᱨᱮᱧ ᱥᱤᱠᱟᱹᱨᱤᱭᱟᱹ ᱠᱚ ᱢᱮᱱᱟᱜ ᱠᱚᱣᱟ, ᱱᱟᱠᱷᱟᱡ ᱩᱱᱠᱩᱣᱟᱜ ᱥᱮᱨᱮᱧ ᱛᱟᱞᱟᱛᱮ ᱟᱨᱦᱚᱸ ᱵᱚᱱ ᱨᱟᱹᱥᱠᱟᱹ ᱥᱟᱸᱜᱮᱭᱟ᱾ ᱛᱚᱵᱮ ᱪᱚᱞᱚ, ᱢᱟᱹᱭ ᱯᱟᱹᱨᱩᱞ ᱠᱚᱭᱟᱜ ᱱᱤᱭᱟᱹ ᱜᱮ ᱢᱩᱪᱟᱹᱫ ᱥᱮᱨᱮᱧ, ᱢᱩᱪᱟᱹᱫ ᱥᱮᱨᱮᱧ ᱛᱟᱞᱟᱛᱮ ᱪᱚᱞᱚ ᱢᱤᱫ ᱥᱟᱶ ᱛᱮᱵᱚᱱ ᱡᱷᱟᱹᱠᱩᱨ ᱡᱷᱟᱹᱠ ᱤᱫᱤᱭᱟ᱾ ᱪᱚᱞᱚ᱾ ᱟᱪᱪᱷᱟ, ᱟᱪᱪᱷᱟ, ᱴᱷᱤᱠ ᱜᱮᱭᱟ, ᱪᱚᱞᱚ᱾ ᱱᱤᱭᱟᱹ ᱢᱤᱫᱴᱟᱝ ᱥᱮᱨᱮᱧ ᱠᱟᱛᱮ ᱜᱮ ᱤᱧᱟᱹᱜ ᱱᱤᱛᱚᱜ ᱞᱮᱠᱟ ᱵᱤᱫᱟᱹᱭ ᱦᱟᱛᱟᱣᱟ᱾ ᱪᱮᱫᱟᱜ ᱥᱮ ᱟᱨᱚ ᱟᱭᱢᱟ ᱥᱤᱝᱜᱟᱨ ᱢᱮᱱᱟᱜ ᱟᱠᱟᱫ ᱠᱚᱣᱟ, ᱩᱱᱠᱩ ᱠᱚᱣᱟᱜ ᱢᱚᱪᱟ ᱠᱷᱚᱱ ᱦᱚᱸ ᱱᱟᱯᱟᱭ ᱱᱟᱯᱟᱭ ᱥᱮᱨᱮᱧ ᱵᱚᱱ ᱟᱸᱡᱚᱢᱟ᱾ ᱴᱷᱤᱠ ᱜᱮᱭᱟ? ᱪᱚᱞᱚ᱾ ᱟᱪᱪᱷᱟ, ᱪᱚᱞᱚ᱾ ᱱᱚᱣᱟ ᱫᱚ ᱦᱟᱸᱜ ᱡᱟᱦᱟᱸ ᱫᱚ ᱰᱤᱰᱤ ᱵᱟᱝᱞᱟ ᱨᱤᱧ ᱥᱮᱨᱮᱧ ᱞᱮᱫᱟ, ᱰᱟᱦᱟᱨ ᱥᱮᱨᱮᱧ᱾ ᱪᱚᱞᱚ, ᱚᱱᱟ ᱰᱟᱦᱟᱨ ᱥᱮᱨᱮᱧ ᱜᱮᱵᱚᱱ ᱟᱸᱡᱚᱢᱟ᱾ ᱡᱟᱰᱟ ᱜᱮ ᱠᱷᱟᱢ ᱠᱷᱩᱱᱴᱤ, ᱵᱷᱮᱰᱟ ᱜᱮ ᱠᱩᱣᱟᱞᱤ, ᱫᱟᱫᱟ ᱡᱟ ᱥᱚᱦᱚᱨ ᱡᱚᱜᱮ ᱠᱩᱲᱤᱭᱟᱹ ᱵᱮᱱᱟᱞᱟ᱾ ᱫᱟᱫᱟ ᱡᱟ ᱥᱚᱦᱚᱨ ᱡᱚᱜᱮ ᱠᱩᱲᱤᱭᱟᱹ ᱵᱮᱱᱟᱞᱟ᱾ ᱮᱠᱫᱚᱢ ᱱᱚᱣᱟ ᱫᱚ ᱢᱟᱨᱮ ᱥᱮᱨᱮᱧ ᱠᱟᱱᱟ᱾ ᱟᱨ ᱡᱟᱦᱟᱸᱭ ᱱᱚᱰᱮ ᱯᱩᱨᱩᱫᱷᱩᱞ ᱠᱚ ᱢᱮᱱᱟᱜ ᱟᱠᱟᱫ ᱠᱚᱣᱟ ᱦᱟᱸᱜ ᱠᱷᱟᱱ ᱩᱱᱠᱩ ᱫᱚᱠᱚ ᱵᱟᱰᱟᱭ ᱛᱤᱭᱳᱜ ᱫᱟᱲᱮᱭᱟᱜᱼᱟ᱾ ᱛᱚ ᱱᱟᱦᱟᱜ ᱨᱮᱱ ᱢᱟᱹᱭ ᱵᱟᱹᱵᱩ ᱛᱟᱠᱚ ᱫᱚ ᱦᱟᱸᱜ ᱱᱚᱣᱟ ᱥᱮᱨᱮᱧ ᱫᱚ ᱵᱟᱠᱚ ᱵᱩᱡᱷᱟᱹᱣ ᱫᱟᱲᱮᱭᱟᱜᱼᱟ, ᱢᱮᱱᱟᱠᱚ ᱱᱚᱣᱟ ᱫᱚ ᱪᱮᱫ ᱥᱮᱨᱮᱧ ᱠᱟᱱᱟ᱾ ᱛᱚᱵᱮ ᱢᱟᱨᱮ ᱦᱟᱯᱲᱟᱢ ᱠᱚ ᱡᱟᱦᱟᱸᱭ ᱠᱚ ᱢᱮᱱᱟᱜ ᱠᱚᱣᱟ ᱩᱱᱠᱩ ᱫᱚ ᱴᱷᱤᱠ ᱠᱚ ᱵᱩᱡᱷᱟᱹᱣᱟ᱾ ᱪᱚᱞᱚ᱾ ᱡᱟᱰᱟ ᱜᱮ ᱠᱷᱟᱢ ᱠᱷᱩᱱᱴᱤ, ᱵᱷᱮᱰᱟ ᱜᱮ ᱠᱩᱣᱟᱞᱤ, ᱫᱟᱫᱟ ᱡᱟ ᱥᱚᱦᱚᱨ ᱡᱚᱜᱮ ᱠᱩᱲᱤᱭᱟᱹ ᱵᱮᱱᱟ, ᱫᱟᱫᱟ ᱡᱟ ᱥᱚᱦᱚᱨ ᱡᱚᱜᱮ ᱠᱩᱲᱤᱭᱟᱹ ᱵᱮᱱᱟᱞᱟ᱾ ᱦᱳᱭ᱾